ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱦᱚᱞᱟ ᱜᱮ ᱩᱪᱷᱟᱹᱱ ᱟᱠᱟᱱᱟ ᱜᱩᱡᱽᱨᱟᱴ ᱵᱤᱫᱷᱟᱱ ᱥᱚᱵᱷᱟ ᱵᱟᱪᱷᱱᱟᱣ ᱨᱮᱭᱟᱜ ᱱᱮᱰᱟ᱾ 182 ᱥᱤᱴ ᱨᱮᱭᱟᱜ ᱜᱩᱡᱽᱨᱟᱴ ᱵᱤᱫᱷᱟᱱ ᱥᱚᱵᱷᱟ ᱨᱮ ᱵᱟᱪᱷᱱᱟᱣ ᱦᱩᱭᱩᱜᱼᱟ ᱵᱟᱨ ᱛᱷᱚᱠ ᱛᱮ, ᱢᱮᱱᱫᱚ ᱵᱟᱨ ᱫᱷᱟᱯ ᱛᱮ ᱱᱚᱣᱟ ᱵᱟᱪᱷᱱᱟᱣ ᱦᱩᱭᱩᱜᱼᱟ᱾ ᱯᱩᱭᱞᱩ ᱛᱷᱚᱠ ᱫᱚ 1 ᱰᱤᱥᱮᱢᱵᱚᱨ ᱟᱨ ᱫᱚᱥᱟᱨ ᱛᱷᱚᱠ ᱨᱮᱭᱟᱜ ᱵᱟᱪᱷᱱᱟᱣ ᱫᱚ ᱦᱩᱭᱩᱜᱼᱟ 5 ᱰᱤᱥᱮᱢᱵᱚᱨ ᱦᱤᱞᱳᱜ᱾ ᱜᱩᱡᱽᱨᱟᱴ ᱵᱤᱫᱷᱟᱱ ᱥᱚᱵᱷᱟ ᱵᱟᱪᱷᱱᱟᱣ ᱨᱮᱭᱟᱜ ᱱᱮᱰᱟ ᱩᱪᱷᱟᱹᱱ 2 ᱢᱟᱦᱟ ᱛᱟᱭᱚᱢ ᱜᱮ ᱟᱢ ᱟᱫᱢᱤ ᱯᱟᱨᱴᱤ ᱜᱩᱡᱽᱨᱟᱴ ᱨᱮ ᱟᱠᱚᱨᱮᱱ CM candidate ᱟᱜ ᱧᱩᱛᱩᱢ ᱠᱚ ᱩᱪᱷᱟᱹᱱ ᱠᱮᱫᱟ᱾ ᱜᱩᱡᱽᱨᱟᱴ ᱨᱮᱱ 73% ᱦᱚᱲ ᱜᱮ ᱤᱥᱟᱫᱟᱢ ᱜᱟᱫᱷᱣᱤ ᱜᱮ CM ᱞᱮᱠᱟᱛᱮ ᱠᱚ ᱠᱷᱚᱡᱽ ᱞᱮᱱ ᱛᱟᱦᱮᱱᱟ᱾ ᱟᱨ ᱚᱱᱟᱛᱮ ᱛᱮᱦᱮᱧ ᱚᱱᱟ ᱠᱷᱟᱹᱛᱤᱨ ᱤᱥᱟᱫᱟᱢ ᱜᱟᱫᱷᱣᱤᱭᱟᱜ ᱧᱩᱛᱩᱢ ᱜᱮ CM candidate ᱞᱮᱠᱟᱛᱮ ᱩᱪᱷᱟᱹᱱ ᱠᱮᱫᱟᱭ ᱟᱢ ᱟᱫᱢᱤ ᱯᱟᱨᱴᱤ ᱨᱮᱱ ᱱᱮᱥᱱᱟᱞ ᱠᱚᱱᱵᱷᱮᱱᱟᱨ ᱟᱨ ᱵᱟᱝ ᱫᱤᱞᱞᱤ CM Arvind Kejriwal. हमारे पास लगभग 16,48,500 के करीब रिस्पॉन्स आए, सारे मिला के सब तरीके से, और उनमें 73% लोगों ने ईशुदान गढ़वी जी का नाम मैं